ᱮᱱᱟ, ᱱᱩᱭ ᱠᱚᱲᱟ ᱫᱚ ᱪᱮᱫ ᱮ ᱢᱚᱱᱮ ᱟᱠᱟᱫᱤᱧᱟ? ᱵᱮᱱᱟᱣ ᱵᱚᱸᱜᱟ ᱨᱤᱱᱤᱡ ᱯᱩᱛᱲᱟᱹ ᱢᱚᱱᱮ ᱧᱟᱢ ᱟᱠᱟᱫᱤᱧᱟ ᱥᱮ ᱪᱮᱫ? ᱩᱱᱤ ᱥᱟᱹᱜᱩᱱ ᱫᱟ ᱛᱟᱠᱚ ᱚᱲᱟᱜ ᱤᱧ ᱥᱮᱱᱚᱜᱼᱟ, ᱟᱡᱟᱜ ᱛᱤ ᱛᱮ ᱫᱷᱩᱲᱤ ᱥᱤᱸᱫᱩᱨ ᱤᱧ ᱞᱟᱜᱟᱣ ᱦᱚᱪᱚᱭᱟ, ᱟᱨ ᱵᱟᱠᱷᱟᱡ ᱡᱚᱛᱚ ᱯᱩᱭᱥᱟᱹᱧ ᱠᱚᱭ ᱨᱩᱣᱟᱹᱲᱮᱭᱟ᱾ ᱚᱠᱟ ᱞᱮᱠᱟᱭ ᱢᱚᱱᱮ ᱟᱠᱟᱫᱤᱧᱟ? ᱞᱤᱠᱤ ᱞᱤᱠᱤ ᱰᱟᱸᱰᱟ ᱛᱟᱭ, ᱩᱥᱩᱞ ᱠᱟᱴᱮ ᱦᱤᱞ ᱛᱟᱭ, ᱛᱤᱨᱮ ᱴᱟᱭᱤᱢ ᱜᱷᱩᱲᱤ ᱛᱟᱭ, ᱦᱟᱴᱟᱜ ᱞᱮᱠᱟ ᱯᱷᱳᱱ ᱛᱟᱭ᱾ ᱞᱤᱠᱤ ᱞᱤᱠᱤ ᱰᱟᱸᱰᱟ ᱛᱟᱭ, ᱩᱥᱩᱞ ᱠᱟᱴᱮ ᱦᱤᱞ ᱛᱟᱭ, ᱮ ᱵᱩᱰᱤ ᱚᱠᱟᱛᱮ ᱧᱩᱛᱩᱢ ᱢᱟᱥᱮ ᱞᱟᱹᱭ ᱛᱟᱢ᱾ ᱤᱧᱟᱹᱜ ᱧᱩᱛᱩᱢ ᱥᱤᱞᱤ᱾ ᱚᱱᱟᱛᱤᱧ ᱟᱹᱠᱷᱨᱤᱧᱮᱜᱼᱟ ᱫᱤᱱ ᱜᱮ ᱵᱤᱞᱤ᱾ ᱪᱷᱟᱲᱟ ᱩᱱᱤ ᱵᱤᱫᱷᱩᱣᱟᱹ ᱠᱚᱲᱟ ᱤᱧ ᱥᱟᱞᱟᱜ ᱠᱷᱟᱹᱞᱤ ᱠᱷᱟᱹᱞᱤ ᱫᱩᱞᱟᱹᱲ ᱠᱟᱛᱮᱱ ᱡᱚᱛᱚ ᱯᱩᱭᱥᱟᱹᱭ ᱜᱮᱸᱰᱟ ᱪᱟᱵᱟ᱾ ᱴᱷᱤᱠ ᱢᱮᱱᱟᱜᱼᱟ᱾ ᱟᱠᱚ ᱚᱲᱟᱜ ᱤᱧ ᱪᱟᱞᱟᱜᱼᱟ, ᱩᱱᱤ ᱠᱚᱲᱟ ᱴᱷᱮᱱ ᱤᱧ ᱡᱟᱶᱟᱭᱚᱜᱼᱟ, ᱟᱨ ᱵᱟᱠᱷᱟᱱ ᱡᱚᱛᱚ ᱯᱩᱭᱥᱟᱹᱧ ᱟᱹᱫᱟᱹᱭ ᱟᱹᱜᱩᱭᱟ᱾ ᱤᱧᱟᱹᱜ ᱧᱩᱛᱩᱢ ᱥᱩᱭᱴᱤ, ᱚᱱᱟᱛᱤᱧ ᱠᱷᱩᱞᱟᱹᱣ ᱞᱮᱜᱼᱟ ᱦᱟᱺᱰᱤ ᱵᱷᱟᱹᱴᱤ᱾ ᱩᱱᱤ ᱵᱤᱫᱷᱩᱣᱟᱹ ᱨᱟᱯᱟᱜ ᱦᱮᱨᱮᱞ ᱤᱧ ᱴᱷᱮᱱ ᱦᱟᱺᱰᱤ ᱧᱩ ᱦᱮᱡ ᱠᱟᱛᱮᱱ ᱡᱮᱛᱮ ᱦᱟᱺᱰᱤ ᱵᱷᱟᱹᱴᱤ ᱵᱩᱰᱟᱹᱣ ᱪᱟᱵᱟ ᱠᱮᱫ ᱛᱤᱧᱟ᱾ ᱛᱮᱦᱮᱧ ᱪᱟᱞᱟᱣ ᱠᱟᱛᱮ ᱵᱩᱴᱟᱹ ᱵᱩᱴᱟᱹᱧ ᱠᱩᱞᱤ ᱴᱷᱟᱹᱣᱠᱟᱹᱭᱮᱭᱟ, ᱤᱧᱮ ᱫᱚᱦᱚᱧᱟ ᱥᱮ ᱵᱟᱝᱟ᱾ ᱡᱩᱫᱤ ᱵᱟᱭ ᱫᱚᱦᱚᱧᱟ, ᱮᱱᱠᱷᱟᱱ ᱡᱮᱛᱮ ᱦᱟᱺᱰᱤ ᱵᱷᱟᱹᱴᱤ ᱠᱩᱲᱤ ᱦᱚᱦᱚ ᱠᱟᱛᱮᱱ ᱚᱫᱷᱟ ᱦᱚᱪᱚᱭᱮᱭᱟᱹᱧ᱾ ᱛᱚᱵᱮ ᱟᱱᱟᱭ ᱴᱷᱤᱠᱟᱹᱧᱟ ᱤᱧᱟᱹᱜ ᱧᱩᱛᱩᱢ ᱥᱩᱭᱴᱤ᱾ ᱤᱧ ᱢᱟ ᱦᱟᱺᱰᱤ ᱵᱷᱟᱹᱴᱤ ᱠᱩᱲᱤ, ᱟᱢ ᱢᱟ ᱡᱷᱟᱹᱱᱰᱤ ᱢᱩᱸᱰᱤ ᱠᱚᱲᱟ᱾ ᱤᱧᱟᱹᱜ ᱧᱩᱛᱩᱢ ᱫᱩᱞᱩ, ᱚᱱᱟᱛᱮ ᱚᱰᱚᱝᱚᱜ ᱛᱤᱧᱟᱹ ᱫᱤᱱ ᱜᱮ ᱥᱩᱱᱩᱡ᱾ ᱚᱱᱟᱛᱤᱧ ᱞᱟᱸᱫᱟᱭᱟ ᱫᱤᱱ ᱜᱮ ᱢᱩᱞᱩᱡ ᱢᱩᱞᱩᱡ᱾ ᱵᱟᱝ ᱫᱚ ᱤᱧ ᱜᱤᱧ ᱞᱟᱸᱫᱟ ᱦᱟᱫᱮ ᱢᱩᱞᱩᱡ, ᱵᱟᱝ ᱫᱚ ᱟᱡ ᱜᱮ ᱞᱟᱸᱫᱟ ᱦᱟᱫᱤᱧ ᱢᱩᱞᱩᱡ᱾ ᱚᱱᱟ ᱠᱚᱫᱚ ᱪᱷᱟᱲᱚ, ᱛᱮᱦᱮᱧ ᱥᱟᱹᱜᱩᱱ ᱴᱷᱮᱱ ᱪᱟᱞᱟᱣ ᱠᱟᱛᱮᱧ ᱡᱟᱶᱟᱭ ᱪᱷᱤᱸᱰᱟᱹᱣ ᱛᱟᱭᱟ᱾ ᱪᱟᱰᱩᱭ ᱠᱩᱲᱤ ᱦᱟᱺᱰᱤᱢ ᱵᱚᱰᱚᱡ, ᱧᱮᱞᱚᱜ ᱟᱵᱚ ᱜᱳᱞ ᱵᱚᱠᱚᱞ ᱜᱮ᱾ ᱫᱟᱜ ᱫᱟᱜ ᱟᱢᱮᱢ ᱜᱷᱟᱱᱴᱟ ᱦᱟᱧᱟ, ᱢᱮᱨᱟ ᱟᱢᱟᱜ ᱚᱪᱚᱞ ᱜᱮ᱾ ᱪᱷᱟᱰᱩᱭ ᱠᱩᱲᱤ ᱦᱟᱺᱰᱤᱢ ᱵᱚᱰᱚᱡ, ᱧᱮᱞᱚᱜ ᱟᱵᱚ ᱜᱳᱞ ᱵᱚᱠᱚᱞ ᱜᱮ᱾ ᱫᱟᱜ ᱫᱟᱜ ᱟᱢᱮᱢ ᱜᱷᱟᱱᱴᱟ ᱦᱟᱧᱟ, ᱢᱮᱨᱟ ᱟᱢᱟᱜ ᱱᱚᱠᱚᱞ ᱜᱮ᱾ ᱳ ᱦᱚᱦᱚ ᱨᱮ, ᱱᱮᱥᱚᱜ ᱢᱟ ᱯᱩᱨᱟᱹ ᱟᱠᱟᱞ᱾ ᱚᱱᱟᱛᱮ ᱞᱩᱜᱩ ᱵᱩᱨᱩ ᱨᱤᱱ ᱡᱟᱛᱨᱟ ᱨᱤᱱ ᱠᱚ ᱰᱟᱭᱞᱚᱜ ᱮᱜᱼᱟ, ᱫᱟᱠᱟᱞ ᱫᱟᱠᱟᱞ᱾ ᱩᱱᱤ ᱠᱚᱲᱟ ᱢᱟᱲᱟᱝ ᱠᱷᱟᱱ ᱫᱚ ᱫᱤᱱᱮ ᱦᱮᱡ ᱮᱱᱟ᱾ ᱢᱟᱲᱟᱝ ᱠᱷᱟᱱ ᱫᱚ ᱞᱟᱹᱭ ᱠᱮᱜᱼᱟ, ᱜᱤᱫᱽᱨᱟᱹ ᱢᱮᱥᱟ ᱦᱚᱸᱧ ᱤᱫᱤ ᱢᱮᱭᱟ, ᱤᱫᱤ ᱢᱮᱭᱟᱹᱧ᱾ ᱟᱨ ᱱᱤᱛᱚᱜ ᱠᱷᱟᱱ ᱫᱚ ᱫᱮᱠᱟ ᱫᱚᱨᱥᱚᱱ ᱜᱮ ᱵᱟᱹᱱᱩᱜ ᱛᱟᱭᱟ᱾ ᱪᱮᱫ ᱱᱟ ᱟᱞᱮ ᱪᱷᱟᱹᱰᱩᱭ ᱠᱩᱲᱤ ᱫᱚ ᱪᱮᱫ ᱮ ᱢᱚᱱᱮ ᱠᱮᱜᱼᱟ? ᱡᱚᱛᱚ ᱢᱮᱨᱚᱢ ᱴᱟᱠᱟ, ᱮᱢᱟᱱ ᱴᱟᱠᱟ, ᱦᱟᱺᱰᱤ ᱟᱹᱠᱷᱨᱤᱧ ᱯᱩᱭᱥᱟᱹ ᱠᱚ ᱡᱚᱛᱚᱧ ᱫᱚᱦᱚ ᱞᱮᱜᱼᱟ, ᱚᱱᱟ ᱫᱟᱹᱱᱦᱟᱹ ᱴᱟᱠᱟ ᱠᱚ ᱡᱚᱛᱚᱭ ᱜᱮᱸᱰᱟ ᱪᱟᱵᱟ ᱠᱮᱫᱤᱧ ᱛᱮ ᱱᱤᱛᱚᱜ ᱫᱚ ᱫᱮᱠᱷᱟ ᱫᱚᱨᱥᱚᱱ ᱜᱮ ᱵᱟᱹᱱᱩᱜ ᱛᱟᱭᱟ᱾ ᱯᱷᱳᱱ ᱦᱚᱸ ᱵᱟᱭ ᱨᱤᱥᱤᱵᱷ ᱮᱜᱼᱟ, ᱥᱮ ᱦᱮᱡ ᱦᱚᱸ ᱵᱟᱭ ᱦᱤᱡᱩᱜ ᱠᱟᱱᱟ᱾ ᱪᱮᱫ ᱱᱟ ᱪᱷᱟᱹᱰᱩᱭ ᱠᱩᱲᱤ ᱫᱚ ᱪᱮᱫ ᱮ ᱢᱚᱱᱮ ᱠᱮᱫ ᱞᱮᱭᱟ? ᱦᱟᱯᱮ, ᱪᱟᱞᱟᱣ ᱦᱚᱪᱚᱧ ᱢᱮ, ᱦᱮᱨᱮᱞᱟᱜ ᱮᱢ ᱠᱟᱜ ᱠᱟᱱ ᱛᱟᱢᱟ᱾ ᱟᱢ ᱠᱚᱲᱟ, ᱛᱮᱦᱮᱧ ᱫᱚ ᱡᱟᱦᱟᱸ ᱞᱮᱠᱟ ᱨᱮᱧ ᱯᱟᱸᱡᱟ ᱧᱟᱢ ᱢᱮᱭᱟ᱾ ᱟᱨ ᱟᱯᱮ ᱚᱲᱟᱜ ᱥᱤᱫᱷᱟᱹ ᱪᱟᱞᱟᱜ᱾ ᱵᱚᱠᱚᱞ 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 ᱢᱮᱨᱟ ᱱᱚᱠᱚᱞ ᱜᱮ, ᱜᱷᱟᱱᱴᱟ ᱛᱟᱨᱟ ᱠᱟᱞᱟᱨ ᱥᱟᱰᱮ ᱪᱚᱠᱚᱞ ᱪᱚᱠᱚᱞ ᱜᱮ᱾ ᱵᱚᱠᱚᱞ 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 ᱢᱮᱨᱟ ᱱᱚᱠᱚᱞ ᱜᱮ, ᱜᱷᱟᱱᱴᱟ ᱛᱟᱨᱟ ᱠᱟᱞᱟᱨ ᱥᱟᱰᱮ ᱪᱚᱠᱚᱞ ᱪᱚᱠᱚᱞ ᱜᱮ᱾ ᱮ ᱥᱟᱹᱜᱩᱱ ᱫᱟ, ᱥᱟᱹᱜᱩᱱ ᱫᱟ, ᱚᱲᱟᱜ ᱠᱚᱨᱮ ᱫᱚ ᱢᱮᱱᱟᱜ ᱯᱮᱭᱟ ᱥᱮ ᱵᱟᱹᱱᱩᱜ ᱯᱮᱭᱟ? ᱛᱮᱦᱮᱧ ᱩᱰᱩᱠ ᱛᱮ ᱩᱰᱩᱠᱚᱜ ᱢᱮ, ᱛᱮᱦᱮᱧ ᱫᱚ ᱵᱟᱹᱧ ᱟᱲᱟᱜ ᱢᱟ, ᱢᱚᱴᱷᱮ ᱢᱚᱴᱷᱮ ᱵᱟᱹᱧ ᱟᱲᱟᱜ ᱢᱟ᱾ ᱚᱠᱚᱭᱟ ᱱᱚᱝᱠᱟ ᱫᱚ ᱵᱮᱵᱷᱟᱜ ᱠᱟᱱᱟ? ᱤᱧ ᱧᱮᱞ ᱞᱮᱜᱮ᱾ ᱚᱠᱚᱭ ᱯᱮᱲᱟ ᱢᱟᱹᱭ? ᱚᱠᱚᱭᱮᱢ ᱯᱟᱱᱛᱮᱭ ᱠᱟᱱᱟ? ᱚ ᱦᱚ ᱦᱚ᱾ ᱡᱟ, ᱯᱮᱲᱟ ᱢᱟᱹᱭ, ᱱᱮᱛᱟᱨ ᱯᱨᱮᱢ ᱠᱚᱨᱮ ᱫᱚ ᱯᱩᱭᱥᱟᱹ ᱵᱟᱠᱚ ᱮᱢᱟ ᱯᱮ ᱠᱟᱱᱟ᱾ ᱚᱲᱟᱜ ᱚᱲᱟᱜ ᱯᱮ ᱫᱟᱬᱟᱱ ᱠᱟᱱ ᱫᱚ᱾ ᱨᱚᱜᱟ ᱦᱟᱲᱟᱢ, ᱪᱮᱴᱟᱜ ᱠᱟᱱ ᱠᱷᱟᱱ ᱫᱟᱢᱯᱟ ᱜᱚᱫ ᱠᱟᱢᱟ᱾ ᱥᱟᱹᱜᱩᱱ ᱫᱟ ᱚᱠᱟᱭᱮᱱᱟᱢ? ᱪᱟᱸᱰᱮ ᱦᱚᱲ ᱚᱰᱚᱠᱮᱢ᱾ ᱚ ᱦᱚ, ᱥᱟᱹᱜᱩᱱ ᱛᱤᱵᱤᱱ ᱫᱚᱵᱤᱱ ᱡᱚᱴᱟᱜ ᱠᱟᱱᱟ? ᱩᱱᱟᱹᱜ ᱠᱟᱛᱷᱟ ᱠᱚᱫᱚ ᱵᱟᱹᱧ ᱵᱟᱲᱟᱭᱟ ᱤᱧ ᱫᱚ, ᱥᱟᱹᱜᱩᱱ ᱫᱟ ᱞᱚᱜᱚᱱ ᱦᱚᱦᱚᱣᱟᱭ ᱢᱮ᱾ ᱮ ᱵᱮᱴᱟ ᱥᱟᱹᱜᱩᱱ, ᱥᱟᱹᱜᱩᱱᱤᱭᱟ, ᱭᱟ ᱦᱤᱡᱩᱜ ᱢᱮᱥᱮ, ᱚᱠᱚᱭ ᱠᱚ ᱴᱷᱮᱱᱮᱢ ᱨᱚᱦᱮᱫ ᱦᱚᱪᱚᱧ ᱠᱟᱱᱟ? ᱱᱟᱹᱭ ᱚᱠᱚᱭ ᱦᱮᱡ ᱟᱠᱟᱱᱟ? ᱭᱟ ᱚᱰᱚᱠ ᱦᱤᱡᱩᱜ ᱢᱮ ᱞᱚᱜᱚᱱ᱾ ᱥᱟᱹᱜᱩᱱ ᱫᱟ᱾ ᱟᱨᱮ ᱡᱷᱚᱞᱢᱚᱞᱤ᱾ ᱡᱷᱚᱞᱢᱚᱞᱤ, ᱟᱢ ᱱᱚᱰᱮ? ᱥᱟᱹᱜᱩᱱ ᱫᱟ, ᱫᱤᱱ ᱢᱟ ᱢᱮᱛᱟᱜ ᱢᱮ, ᱜᱟᱯᱟ ᱛᱤᱧ ᱢᱟ, ᱜᱟᱯᱟ ᱛᱤᱧ ᱢᱟ᱾ ᱱᱚᱜᱼᱚᱭ ᱜᱟᱯᱟ ᱜᱟᱯᱟ ᱛᱮᱜᱮ ᱥᱚᱨᱦᱟᱭ ᱠᱚ ᱯᱟᱨᱚᱢᱮᱱ ᱜᱮᱭᱟ᱾ ᱮᱱᱨᱮᱦᱚᱸ ᱥᱟᱹᱜᱩᱱ ᱫᱟ, ᱱᱤᱛᱚᱜ ᱫᱷᱟᱹᱨᱤᱡ ᱟᱢᱟᱜ ᱫᱤᱱ ᱱᱮᱰᱟ ᱫᱤᱱ ᱜᱮ ᱵᱟᱝ ᱥᱮᱴᱮᱨᱚᱜ ᱠᱟᱱ ᱛᱟᱢᱟ᱾ ᱯᱚᱨᱤᱥᱛᱷᱤᱛᱤ ᱱᱚᱝᱠᱟ ᱠᱷᱟᱨᱟᱯ ᱮᱱᱟ ᱡᱮ ᱟᱢ ᱴᱷᱮᱱ ᱵᱟᱝ ᱥᱮᱱᱚᱜ ᱞᱟᱹᱜᱤᱫ ᱤᱧ ᱵᱟᱫᱽᱫᱷᱚ ᱮᱱᱟ᱾ ᱦᱟᱯᱮ, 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 ᱛᱷᱤᱨ ᱞᱮᱱ ᱯᱮ᱾ ᱤᱧᱟᱹᱜ ᱧᱩᱛᱩᱢ ᱥᱤᱞᱤ᱾ ᱫᱤᱱ ᱜᱤᱧ ᱟᱹᱠᱷᱨᱤᱧᱟ ᱥᱤᱢ ᱵᱤᱞᱤ᱾ ᱮ ᱵᱤᱴᱤ, ᱟᱞᱮ ᱥᱤᱢ ᱵᱤᱞᱤ ᱡᱚᱢ ᱫᱚ ᱟᱹᱰᱤ ᱫᱤᱱ ᱠᱷᱚᱱ ᱞᱮ ᱵᱟᱹᱜᱤ ᱛᱷᱤᱨᱚᱜ ᱢᱮ ᱟᱢ ᱨᱚᱜᱟ ᱦᱟᱲᱟᱢ᱾ ᱪᱮᱫ ᱥᱟᱹᱜᱩᱱ ᱫᱟ ᱚᱱᱛᱮ ᱫᱚᱢ ᱠᱚᱭᱚᱜ ᱠᱟᱱᱟ? ᱯᱩᱭᱥᱟᱹ ᱢᱟ ᱡᱚᱛᱚᱢ ᱵᱩᱰᱟᱹᱣ ᱪᱟᱵᱟ ᱠᱮᱫ ᱛᱤᱧᱟ᱾ ᱤᱫᱤᱧᱟᱢ ᱥᱮ ᱵᱟᱝ, ᱫᱚᱦᱚᱧᱟᱢ ᱥᱮ ᱵᱟᱝ, ᱚᱱᱟ ᱠᱟᱛᱷᱟ ᱞᱟᱹᱭ ᱢᱮ᱾ ᱮ ᱵᱮᱴᱟ ᱥᱟᱹᱜᱩᱱ, ᱭᱟ ᱛᱤᱥ ᱠᱚᱨᱮ ᱱᱚᱝᱠᱟ ᱫᱚᱢ ᱠᱟᱹᱢᱤ ᱠᱟᱜᱼᱟ ᱭᱟ? ᱡᱟᱦᱟᱸ ᱵᱟᱲᱟᱭᱚᱜ ᱠᱟᱱᱟ ᱟᱢ ᱫᱚ ᱦᱟᱥᱟ ᱥᱚᱢᱯᱚᱛᱤ ᱠᱚ ᱡᱚᱛᱚᱢ ᱟᱹᱠᱷᱨᱤᱧ ᱪᱟᱵᱟ ᱦᱚᱪᱚᱭᱤᱧᱟ᱾ ᱤᱧᱟᱹᱜ ᱧᱩᱛᱩᱢ ᱥᱩᱭᱴᱤ, ᱚᱱᱟᱛᱤᱧ ᱠᱷᱩᱞᱟᱹᱣ ᱞᱮᱜᱼᱟ ᱦᱟᱺᱰᱤ ᱵᱷᱟᱹᱴᱤ᱾ ᱤᱧ ᱱᱤᱛᱚᱜ ᱵᱟᱹᱧ ᱴᱷᱤᱠᱟᱹ ᱫᱟᱲᱮᱭᱟᱜ ᱠᱟᱱᱟ ᱚᱠᱚᱭ ᱠᱷᱟᱹᱛᱤᱨ ᱨᱟᱹᱯᱩᱫ ᱮᱱᱟ ᱦᱟᱺᱰᱤ ᱵᱷᱟᱹᱴᱤ᱾ ᱪᱮᱫ ᱟᱫᱚ ᱟᱨᱦᱚᱸ ᱟᱞᱮ ᱴᱚᱞᱟ ᱨᱮᱢ ᱠᱷᱩᱞᱟᱹᱣ ᱞᱟᱹᱜᱤᱫ ᱦᱟᱺᱰᱤ ᱵᱷᱟᱹᱴᱤ? ᱮ ᱵᱮᱴᱟ ᱥᱟᱹᱜᱩᱱ, ᱱᱚᱣᱟ ᱦᱟᱺᱰᱤ ᱵᱷᱟᱹᱴᱤ ᱦᱚᱸ ᱯᱟᱞᱮᱱ ᱟᱢᱟᱜ ᱜᱮ? ᱮ ᱵᱟᱵᱟ, ᱢᱟᱱᱮ ᱪᱮᱫ ᱢᱟᱱᱮ ᱢᱟᱱᱮ ᱠᱟᱱᱟ? ᱢᱟ, ᱞᱟᱹᱭ ᱫᱚ ᱵᱟᱝ ᱜᱟᱱᱚᱜ ᱠᱟᱱᱟ᱾ ᱦᱟᱯᱮᱱ ᱯᱮ, ᱛᱷᱤᱨ ᱞᱮᱱ ᱯᱮ᱾ ᱤᱧᱟᱹᱜ ᱧᱩᱛᱩᱢ ᱫᱩᱞᱟᱹᱭ, ᱚᱱᱟᱛᱮ ᱚᱰᱚᱝᱚᱜ ᱛᱤᱧᱟᱹ ᱫᱤᱱ ᱜᱮ ᱥᱩᱱᱩᱡ, ᱚᱱᱟᱛᱤᱧ ᱞᱟᱸᱫᱟᱭᱟ ᱫᱤᱱ ᱜᱮ ᱢᱩᱞᱩᱡ ᱢᱩᱞᱩᱡ᱾ ᱚᱱᱟ ᱡᱷᱟᱹᱵᱤ ᱦᱟᱱᱛᱮ ᱨᱮ ᱥᱮᱱᱚᱜ ᱛᱚ ᱥᱩᱞᱩᱡ ᱯᱷᱮ ᱦᱚᱴᱚ ᱠᱟᱜ ᱢᱮ᱾ ᱦᱮᱡ ᱮᱱᱟ᱾ ᱤᱧ ᱫᱚ ᱥᱟᱹᱜᱩᱱ ᱫᱟ ᱴᱷᱮᱱ ᱤᱧ ᱦᱮᱡ ᱟᱠᱟᱱᱟ᱾ ᱥᱟᱹᱜᱩᱱ ᱫᱟ ᱫᱚ ᱟᱢᱤᱡ ᱫᱚ ᱪᱤᱞᱤ ᱦᱩᱭᱩᱜ ᱛᱮ? ᱤᱧ ᱥᱟᱹᱜᱩᱱ ᱫᱟ ᱫᱚ ᱤᱧᱤᱡ ᱫᱩᱞᱟᱹᱲᱤᱭᱟᱹ᱾ ᱚᱠᱟ ᱢᱮᱱᱟ ᱥᱟᱹᱜᱩᱱ ᱫᱟ ᱫᱚ ᱤᱧᱤᱡ ᱠᱟᱱᱟ? ᱵᱟᱝ, ᱤᱧᱤᱡ ᱠᱟᱱᱟ᱾ ᱤᱧᱤᱡ ᱠᱟᱱᱟ᱾ ᱤᱧᱤᱡ ᱠᱟᱱᱟ᱾ ᱤᱧᱤᱡ ᱠᱟᱱᱟᱭ ᱱᱟ᱾ ᱤᱧᱤᱡ ᱠᱟᱱᱟᱭ ᱱᱟ᱾ ᱤᱧᱤᱡ ᱠᱟᱱᱟᱭ ᱱᱟ᱾ ᱤᱧᱤᱡ ᱠᱟᱱᱟᱭ ᱱᱟ᱾ ᱱᱩᱭ ᱫᱚ ᱟᱨᱦᱚᱸ ᱜᱤᱫᱽᱨᱟᱹ ᱦᱮᱢᱮᱭᱟᱛᱮ ᱚᱠᱚᱭᱟ? ᱵᱚᱠᱚᱞ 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 ᱢᱮᱨᱟ ᱟᱥᱚᱨ ᱜᱮ, ᱜᱷᱟᱱᱴᱟ ᱫᱟᱨᱟ ᱪᱚᱞᱚᱱ ᱥᱟᱰᱮ ᱪᱚᱠᱚᱞ ᱪᱚᱠᱚᱞ ᱜᱮ, ᱵᱚᱠᱚᱞ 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 ᱵᱚᱠᱚᱞ᱾ ᱵᱚᱦᱚᱜ ᱨᱮ ᱯᱩᱨᱟᱹ ᱟᱠᱟᱞ᱾ ᱚᱱᱟᱛᱮ ᱞᱩᱜᱩ ᱵᱩᱨᱩ ᱚᱯᱮᱨᱟ ᱨᱮᱱ ᱠᱚᱲᱟᱭ ᱨᱚᱲ ᱠᱟᱜᱼᱟ, ᱫᱟᱠᱟᱞ ᱫᱟᱠᱟᱞ᱾ ᱟᱨ ᱱᱤᱛᱚᱜ ᱫᱚ ᱫᱮᱠᱷᱟ ᱛᱟᱭ ᱵᱟᱝᱟ᱾ ᱱᱚᱜᱼᱚ ᱱᱚᱰᱮ ᱛᱟᱯᱮ ᱯᱮ ᱚᱲᱟᱜ ᱫᱚ ᱵᱟᱝ᱾ ᱱᱤᱛᱚᱜ ᱫᱚ ᱵᱟᱞᱟᱝ ᱵᱟᱹᱜᱤᱭᱟᱢᱟ᱾ ᱱᱤᱛᱚᱜ ᱜᱮᱞᱤᱧ ᱦᱮᱡ ᱴᱷᱤᱠ ᱠᱟᱱᱟ, ᱢᱟᱱᱮ ᱵᱟᱹᱞᱤᱧ ᱵᱟᱹᱜᱤᱭᱟᱢᱟ᱾ ᱮ ᱵᱮᱴᱟ ᱥᱟᱹᱜᱩᱱ, ᱱᱚᱣᱟ ᱫᱚ ᱟᱨᱦᱚᱸ ᱪᱮᱫ ᱭᱟ? ᱜᱟᱹᱭ ᱥᱟᱞᱟᱜ ᱛᱮ ᱢᱤᱦᱩ ᱯᱷᱨᱤ? ᱪᱚᱞᱚ, ᱪᱚᱞᱚ, ᱮᱱᱮᱡ ᱢᱮ ᱵᱟᱹᱵᱩ᱾ ᱮᱱᱮᱡ ᱢᱮ, ᱮᱱᱮᱡ ᱢᱮ, ᱮᱱᱮᱡ ᱢᱮ᱾ ᱮᱱᱮᱡ ᱢᱮ ᱵᱟᱹᱵᱩ, ᱮᱱᱮᱡ ᱢᱮ ᱵᱟᱹᱵᱩ᱾ ᱦᱟᱯᱮ, ᱱᱚᱰᱮ ᱛᱷᱤᱨ ᱞᱮᱱ ᱯᱮ᱾ ᱟᱫᱚ ᱯᱟᱞᱟ ᱯᱮ ᱪᱟᱹᱞᱩ ᱟᱠᱟᱫᱼᱟ ᱵᱟ? ᱪᱚᱞᱚ, ᱢᱟᱹᱡᱷᱤ ᱦᱟᱲᱟᱢ ᱚᱲᱟᱜ ᱤᱧ ᱤᱫᱤ ᱯᱮᱭᱟ, ᱚᱸᱰᱮ ᱵᱤᱪᱟᱹᱨ ᱦᱩᱭᱩᱜᱼᱟ᱾ ᱪᱚᱞᱚ, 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 ᱪᱚᱞᱚ᱾ ᱟᱪᱪᱷᱟ ᱵᱟᱹᱵᱩ, ᱵᱷᱩᱞ ᱢᱟᱢ ᱵᱷᱩᱞ ᱟᱠᱟᱫ ᱜᱮᱭᱟ, ᱟᱫᱚ ᱱᱤᱛᱚᱜ ᱪᱮᱫ ᱵᱚᱱ ᱪᱤᱠᱟᱹᱭᱟ ᱢᱟᱥᱮ? ᱱᱚᱝᱠᱟᱱ ᱵᱤᱪᱟᱹᱨ ᱫᱚ ᱛᱮᱦᱮᱧ ᱮᱱᱟᱝ ᱤᱧ ᱫᱩᱲᱩᱵ ᱟᱠᱟᱱᱟ᱾ ᱢᱤᱫᱴᱟᱝ ᱠᱚᱲᱟ ᱨᱮ ᱢᱚᱬᱮ ᱜᱚᱴᱟᱝ ᱠᱩᱲᱤ᱾ ᱟᱪᱪᱷᱟ, ᱚᱱᱟ ᱠᱚᱫᱚ ᱪᱷᱟᱲᱟ, ᱢᱟᱥᱮ ᱵᱤᱴᱤ, ᱟᱢᱟᱜ ᱧᱩᱛᱩᱢ ᱞᱟᱹᱭ ᱜᱚᱫ ᱢᱮ᱾ ᱤᱧᱟᱹᱜ ᱧᱩᱛᱩᱢ ᱥᱩᱭᱴᱤ, ᱚᱱᱟᱛᱤᱧ ᱠᱷᱩᱞᱟᱹᱣ ᱞᱮᱜᱼᱟ ᱦᱟᱺᱰᱤ ᱵᱷᱟᱹᱴᱤ᱾ ᱦᱚᱸ ᱵᱤᱴᱤ, ᱚᱱᱟ ᱫᱚ ᱵᱟᱹᱧ ᱠᱩᱞᱤ ᱟᱠᱟᱫ ᱢᱮᱭᱟ, ᱟᱢᱟᱜ ᱧᱩᱛᱩᱢᱤᱧ ᱠᱩᱞᱤ ᱟᱠᱟᱫ ᱢᱮᱭᱟ᱾ ᱧᱩᱛᱩᱢ ᱞᱟᱹᱭᱟᱹᱧ ᱢᱮ᱾ ᱤᱧᱟᱹᱜ ᱧᱩᱛᱩᱢ ᱫᱚ ᱥᱩᱭᱴᱤ ᱵᱟᱥᱠᱮ᱾ ᱥᱩᱭᱴᱤ ᱵᱟᱥᱠᱮ᱾ ᱵᱤᱴᱤ, ᱟᱢᱟᱜ ᱧᱩᱛᱩᱢ ᱞᱟᱹᱭ ᱛᱟᱢ᱾ ᱤᱧᱟᱹᱜ ᱧᱩᱛᱩᱢ ᱫᱚ ᱡᱷᱟᱞᱢᱚᱞᱤ ᱢᱟᱨᱰᱤ᱾ ᱦᱮᱸ ᱵᱮᱴᱟ, ᱞᱟᱥ ᱨᱮ ᱛᱷᱟᱭᱚ ᱠᱚ ᱦᱚᱸ ᱵᱟᱢ ᱵᱟᱹᱜᱤᱭᱟᱠᱚ ᱠᱟᱱᱟ᱾ ᱱᱚᱝᱠᱟ ᱨᱮᱫᱚ ᱟᱵᱚ ᱟᱹᱛᱩ ᱢᱟᱢ ᱵᱚᱫᱱᱟᱢ ᱪᱟᱵᱟᱭᱟ᱾ ᱟᱪᱪᱷᱟ, ᱪᱮᱫ ᱮᱢ ᱞᱟᱹᱭ ᱠᱮᱜᱼᱟ ᱵᱤᱴᱤ? ᱡᱷᱚᱞᱢᱚᱞᱤ ᱢᱟᱨᱰᱤ᱾ ᱢᱟᱥᱮ ᱵᱤᱴᱤ, ᱟᱢ ᱯᱟᱨᱮ ᱧᱩᱛᱩᱢ ᱞᱟᱹᱭ ᱛᱟᱢ᱾ ᱤᱧᱟᱹᱜ ᱫᱚ ᱰᱩᱞᱩᱡ᱾ ᱚᱱᱟ ᱛᱮᱜᱮ ᱩᱰᱩᱠᱚᱜ ᱠᱟᱱ ᱛᱟᱢᱟ ᱥᱩᱞᱩᱡ᱾ ᱦᱮᱸ ᱢᱟᱹᱡᱷᱤ ᱵᱟᱵᱟ, ᱤᱧᱟᱹᱜ ᱫᱚ ᱵᱩᱲᱦᱤᱜ ᱠᱟᱱ ᱨᱮᱦᱚᱸ ᱥᱩᱞᱩᱡ ᱫᱚ ᱵᱟᱭ ᱪᱟᱵᱟᱜ ᱠᱟᱱ ᱛᱤᱧᱟ᱾ ᱚᱱᱟ ᱨᱮᱭᱟᱜ ᱨᱟᱱ ᱵᱮᱵᱚᱥᱛᱷᱟ ᱢᱮᱱᱟᱜᱼᱟ ᱤᱧ ᱴᱷᱮᱱ᱾ ᱴᱷᱤᱠ ᱜᱮᱭᱟ ᱵᱤᱴᱤ, ᱟᱞᱚᱢ ᱪᱤᱱᱛᱟᱹᱭᱟ᱾ ᱢᱟᱥᱮ ᱧᱩᱛᱩᱢ? ᱦᱮᱢᱵᱨᱚᱢ᱾ ᱰᱩᱞᱩᱡ ᱦᱮᱢᱵᱨᱚᱢ? ᱦᱳᱭ᱾ ᱟᱪᱪᱷᱟ, ᱴᱷᱤᱠ᱾ ᱢᱟᱥᱮ ᱵᱤᱴᱤ, ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ? ᱤᱧᱟᱹᱜ ᱧᱩᱛᱩᱢ ᱫᱚ ᱥᱤᱣᱞᱤ᱾ ᱚᱱᱟᱛᱮ ᱫᱤᱱ ᱜᱤᱧ ᱟᱹᱠᱷᱨᱤᱧᱮᱫ ᱛᱟᱦᱮᱸᱫ ᱥᱤᱢ ᱵᱤᱞᱤ᱾ ᱟᱫᱚ ᱢᱟᱹᱭ, ᱵᱟᱹᱜᱤ ᱠᱮᱜ ᱟᱢ ᱥᱤᱢ ᱵᱤᱞᱤ ᱟᱹᱠᱷᱨᱤᱧ ᱫᱚ? ᱵᱟᱝ, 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 ᱢᱟᱹᱡᱷᱤ ᱵᱟᱵᱟ᱾ ᱩᱱᱤ ᱠᱚᱲᱟ ᱥᱟᱞᱟᱜ ᱫᱩᱞᱟᱹᱲ ᱫᱩᱞᱟᱹᱲ ᱛᱮᱜᱮ ᱡᱚᱛᱚᱭ ᱡᱚᱢ ᱵᱩᱰᱟᱹᱣ ᱠᱮᱫ ᱛᱤᱧᱟ᱾ ᱟᱪᱪᱷᱟ, ᱡᱟᱦᱟᱸ ᱦᱩᱭ ᱠᱟᱱᱟ, ᱦᱩᱭ ᱠᱟᱱᱟ᱾ ᱥᱤᱞᱤ ᱪᱤᱞᱤ? ᱥᱤᱣᱞᱤ ᱴᱩᱰᱩ᱾ ᱥᱤᱞᱤ ᱴᱩᱰᱩ᱾ ᱦᱮᱸ ᱵᱮᱴᱟ, ᱠᱩᱞᱤ ᱢᱟ ᱡᱚᱛᱚ ᱜᱤᱧ ᱠᱩᱞᱤ ᱠᱮᱫ ᱠᱚᱣᱟ᱾ ᱟᱪᱪᱷᱟ ᱵᱮᱴᱟ, ᱱᱩᱭ ᱫᱚ ᱟᱢ ᱠᱟᱹᱠᱤ? ᱟᱡ ᱠᱟᱹᱠᱤ ᱱᱟᱭ ᱮᱛᱷᱟᱭ᱾ ᱜᱟᱹᱭ ᱥᱟᱞᱟᱜ ᱛᱮ ᱢᱤᱦᱩ ᱯᱷᱨᱤ᱾ ᱜᱤᱫᱽᱨᱟᱹ ᱮᱸᱜᱟᱛᱤᱡ ᱦᱚᱸ ᱵᱟᱭ ᱵᱟᱹᱜᱤ ᱠᱟᱣᱫᱮᱭᱟ᱾ ᱟᱪᱪᱷᱟ ᱵᱮᱴᱟ, ᱱᱚᱝᱠᱟ ᱨᱮᱢᱟ ᱟᱵᱚ ᱟᱹᱛᱩ ᱢᱟ ᱟᱹᱰᱤ ᱰᱮᱵᱷᱞᱚᱯ ᱨᱮᱢ ᱫᱚᱦᱚ ᱠᱮᱜᱼᱟ᱾ ᱟᱪᱪᱷᱟ ᱵᱤᱴᱤ, ᱟᱢᱟᱜ ᱧᱩᱛᱩᱢ ᱞᱟᱹᱭ ᱛᱟᱢ ᱥᱮ᱾ ᱤᱧᱟᱹᱜ ᱧᱩᱛᱩᱢ ᱫᱚ ᱡᱚᱵᱟ ᱠᱤᱥᱠᱩ᱾ ᱡᱚᱵᱟ ᱠᱤᱥᱠᱩ᱾ ᱟᱪᱪᱷᱟ, ᱡᱟᱶᱟᱭ ᱢᱟ ᱡᱚᱛᱚ ᱦᱚᱲ ᱜᱮ ᱡᱟᱶᱟᱭ ᱥᱟᱱᱟᱭᱮᱫ ᱯᱮᱭᱟ, ᱟᱫᱚ ᱚᱱᱟ ᱨᱮᱭᱟᱜ ᱢᱤᱫᱴᱮᱱ ᱥᱚᱢᱟᱫᱷᱟᱱ ᱢᱮᱱᱟᱜᱼᱟ ᱤᱧ ᱴᱷᱮᱱ᱾ ᱛᱚ ᱚᱱᱟ ᱨᱮ ᱠᱷᱮᱲᱚ ᱦᱩᱭᱩᱜᱼᱟ, ᱟᱫᱚ ᱨᱮᱵᱮᱱ ᱠᱟᱱᱟ ᱯᱮ ᱥᱮ ᱵᱟᱝᱟ ᱚᱱᱟ ᱨᱮ? ᱦᱚᱸ, ᱢᱟᱹᱡᱷᱤ ᱵᱟᱵᱟ, ᱟᱞᱮ ᱫᱚᱞᱮ ᱨᱮᱵᱮᱱ ᱜᱮᱭᱟ᱾ ᱚᱱᱟ ᱠᱷᱮᱲᱚ ᱨᱮ ᱡᱟᱦᱟᱸᱭ ᱜᱮᱯᱮ ᱫᱟᱲᱮᱭᱟᱜᱼᱟ, ᱩᱱᱤ ᱜᱮᱯᱮ ᱛᱟᱦᱮᱱᱟ᱾ ᱪᱮᱫᱟᱜ ᱥᱮ ᱡᱚᱛᱚ ᱦᱚᱲ ᱛᱟᱦᱮᱱ ᱢᱟ ᱵᱟᱝ ᱜᱟᱱᱚᱜᱼᱟ᱾ ᱪᱮᱫ ᱯᱮ ᱞᱟᱹᱭᱟ, ᱠᱷᱮᱲᱚᱭᱟ ᱯᱮ ᱥᱮ ᱵᱟᱝ? ᱥᱩᱴᱤ ᱵᱟᱥᱠᱮ, ᱢᱟᱥᱮ ᱱᱚᱛᱮ ᱦᱤᱡᱩᱜ ᱢᱮ᱾ ᱟᱢ ᱢᱟ ᱪᱷᱟᱹᱰᱤ ᱢᱩᱰᱤ ᱠᱚᱲᱟ, ᱛᱩᱯᱮ ᱫᱟᱫᱟ ᱨᱮ, ᱤᱧ ᱢᱟ ᱦᱟᱺᱰᱤ ᱵᱷᱟᱹᱴᱤ ᱠᱩᱲᱤ᱾ ᱟᱢ ᱢᱟ ᱪᱷᱟᱹᱰᱤ ᱢᱩᱰᱤ ᱠᱚᱲᱟ, ᱮ ᱫᱟᱫᱟ ᱨᱮ, ᱤᱧ ᱢᱟ ᱦᱟᱺᱰᱤ ᱵᱷᱟᱹᱴᱤ ᱠᱩᱲᱤ᱾ ᱟᱪᱪᱷᱟ ᱵᱤᱴᱤ, ᱟᱞᱚᱢ ᱟᱹᱲᱤᱥᱚᱜᱼᱟ, ᱵᱷᱟᱜᱽᱭᱚ ᱨᱮ ᱵᱟᱭ ᱛᱟᱦᱮᱸ ᱞᱮᱱᱟ, ᱚᱱᱟᱛᱮ᱾ ᱦᱳᱭ, ᱚᱱᱠᱟ ᱫᱚ ᱢᱤᱥᱴᱮᱠ ᱦᱩᱭᱩᱜ ᱜᱮᱭᱟ᱾ ᱚᱱᱠᱟ ᱫᱚ ᱢᱤᱥᱴᱮᱠ ᱦᱩᱭᱩᱜ ᱜᱮᱭᱟ᱾ ᱟᱢ ᱫᱚ ᱚᱱᱟ ᱥᱟᱭᱤᱰ ᱨᱮ ᱛᱤᱸᱜᱩ ᱦᱟᱛᱟᱲᱚᱜ ᱢᱮ᱾ ᱱᱚᱛᱮ, ᱱᱚᱛᱮ ᱟᱨ ᱠᱚ ᱢᱮᱱᱟᱜ ᱠᱚᱣᱟ᱾ ᱥᱤᱞᱤ ᱴᱩᱰᱩ, ᱢᱟᱥᱮ ᱱᱚᱛᱮ ᱫᱮᱞᱟ ᱦᱤᱡᱩᱜ ᱢᱮ ᱵᱤᱴᱤ᱾ ᱞᱤᱠᱤ ᱞᱤᱠᱤ ᱰᱟᱸᱰᱟ ᱛᱟᱭ, ᱩᱥᱩᱞ ᱠᱟᱴᱮ ᱦᱤᱞ ᱛᱟᱭ᱾ ᱛᱟᱭ, ᱛᱤᱨᱮ ᱴᱟᱭᱤᱢ ᱜᱷᱩᱲᱤ ᱛᱟᱭ, ᱦᱟᱴᱟᱜ ᱞᱮᱠᱟ ᱯᱷᱳᱱ ᱛᱟᱭ, ᱞᱤᱠ ᱞᱤᱠᱤ ᱰᱟᱸᱰᱟ ᱛᱟᱭ, ᱩᱥᱩᱞ ᱠᱟᱰᱮᱡ ᱦᱤᱞ ᱛᱟᱭ᱾ ᱮ ᱵᱩᱰᱤ ᱚᱠᱟᱛᱮ, ᱧᱩᱛᱩᱢ ᱢᱟᱥᱮ ᱞᱟᱹᱭ ᱛᱟᱢ, ᱧᱩᱛᱩᱢ ᱢᱟᱥᱮ ᱞᱟᱹᱭ ᱛᱟᱢ᱾ ᱟᱢ ᱟᱹᱲᱤᱥᱚᱜᱼᱟ ᱵᱤᱴᱤ, ᱟᱢᱟᱜ ᱵᱷᱟᱜᱽᱭᱚ ᱨᱮ ᱵᱟᱭ ᱛᱟᱦᱮᱸ ᱞᱮᱱᱟ᱾ ᱢᱟ ᱱᱚᱛᱮ ᱨᱮ ᱥᱟᱭᱤᱰ ᱨᱮ ᱛᱤᱸᱜᱩᱱ ᱢᱮ᱾ ᱛᱩᱞᱩᱡ, ᱛᱩᱞᱩᱡ ᱡᱚᱫ ᱥᱟᱯᱷᱟ ᱠᱟᱛᱮ ᱱᱚᱛᱮ ᱦᱤᱡᱩᱜ ᱢᱮᱥᱮ᱾ ᱟᱭᱳ ᱨᱮ ᱢᱟ᱾ ᱵᱚᱠᱚᱞ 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 ᱢᱮᱨᱟ ᱱᱚᱠᱚᱞ ᱜᱮ, ᱜᱷᱟᱱᱴᱟ ᱛᱟᱨᱟ ᱡᱷᱟᱞᱟᱨ ᱥᱟᱰᱮ ᱪᱚᱠᱚᱞ ᱪᱚᱠᱚᱞ ᱜᱮ᱾ ᱵᱚᱠᱚᱞ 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 ᱢᱮᱨᱟ ᱱᱚᱠᱚᱞ ᱜᱮ, ᱜᱷᱟᱱᱴᱟ ᱛᱟᱨᱟ ᱡᱷᱟᱞᱟᱨ ᱥᱟᱰᱮ ᱪᱚᱠᱚᱞ ᱪᱚᱠᱚᱞ ᱜᱮ᱾ ᱟᱭᱳ ᱨᱮ ᱢᱟ᱾ ᱟᱢᱟᱜ ᱵᱷᱟᱜᱽᱭᱚ ᱨᱮᱦᱚᱸ ᱵᱤᱴᱤ ᱵᱟᱭ ᱛᱟᱦᱮᱸ ᱞᱮᱱᱟ᱾ ᱟᱞᱚᱢ ᱪᱤᱱᱛᱟᱹᱭᱟ, ᱯᱟᱞᱮᱱ ᱟᱨᱦᱚᱸ ᱱᱩᱭ ᱞᱮᱠᱟᱱ ᱠᱚᱜᱮᱢ ᱧᱟᱢ ᱠᱚᱣᱟ᱾ ᱫᱩ, ᱦᱟᱱᱛᱮ ᱥᱟᱭᱤᱰ ᱨᱮ ᱛᱤᱸᱜᱩᱱ ᱢᱮ᱾ ᱢᱟ, ᱱᱮᱥ ᱚᱠᱚᱭ ᱠᱟᱱᱟᱭ? ᱡᱚᱵᱟ ᱠᱤᱥᱠᱩ, ᱢᱟᱥᱮ ᱵᱤᱴᱤ, ᱟᱢ ᱦᱚᱸ ᱱᱚᱛᱮ ᱜᱮ ᱦᱤᱡᱩᱜ ᱢᱮ᱾ No, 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 no. ᱮᱱᱟ, ᱱᱩᱭ ᱵᱩᱰᱷᱤ ᱫᱚ ᱟᱹᱰᱤ ᱯᱟᱵᱟᱨ ᱜᱤᱧ ᱵᱩᱡᱷᱟᱹᱣᱮ ᱠᱟᱱᱟ, ᱯᱟᱥᱮᱱᱮ ᱫᱟᱞ ᱧᱟᱢ ᱮᱢᱟᱱᱤᱧᱟ᱾ ᱦᱩᱭᱱᱟ, ᱤᱧ ᱦᱚᱸ ᱚᱱᱠᱟ ᱜᱤᱧ ᱵᱩᱡᱷᱟᱹᱣᱮ ᱠᱟᱱᱟ᱾ ᱮᱱᱟ, ᱯᱟᱣᱟᱨ ᱜᱮ᱾ ᱦᱩᱭᱱᱟ ᱚᱱᱟ ᱜᱮᱛᱚ, ᱮᱱᱟ ᱟᱞᱚᱠᱤᱱ ᱫᱟᱞ ᱧᱟᱢᱮ ᱢᱟ ᱛᱚ, ᱵᱟᱠᱷᱟᱱ ᱚᱱᱟ ᱜᱮᱛᱚ ᱱᱟ᱾ ᱟᱭᱳ ᱨᱮ ᱢᱟ᱾ ᱪᱮᱛᱟᱱ ᱛᱟᱢ ᱛᱩᱞ ᱢᱮ᱾ ᱦᱳᱭ, ᱦᱳᱭ, ᱦᱳᱭ᱾ ᱛᱷᱩᱢ ᱛᱷᱩᱠᱲᱟᱹ ᱤᱧ ᱫᱩᱧ ᱫᱟᱞ ᱧᱟᱢ ᱠᱟᱭ ᱢᱟ, ᱜᱤᱫᱽᱨᱟᱹ ᱞᱟᱹᱜᱤᱫ ᱫᱚᱛᱚ ᱯᱮᱱᱴ ᱠᱤᱨᱤᱧ ᱯᱚᱭᱥᱟ ᱵᱟᱹᱱᱩᱜ ᱛᱤᱧᱟᱹ᱾ ᱩᱱᱟᱹᱜ ᱪᱚᱨᱚᱠ ᱰᱟᱺᱜᱩᱣᱟᱹ ᱠᱚᱲᱟ ᱥᱟᱞᱟᱜ ᱤᱧ ᱟᱲᱟᱜ ᱟᱭᱟ? ᱦᱮᱸ, ᱦᱮᱸ, ᱦᱳᱭ ᱠᱟᱱᱟ, ᱦᱳᱭ ᱠᱟᱱᱟ᱾ ᱟᱭᱳ ᱨᱮ ᱢᱟ᱾ ᱜᱤᱫᱽᱨᱟᱹ ᱞᱟᱹᱜᱤᱫ ᱫᱚᱛᱚ ᱯᱮᱱᱴ ᱦᱚᱸ ᱵᱟᱹᱧ ᱠᱤᱨᱤᱧ ᱫᱟᱲᱮᱭᱟᱫᱟ᱾ ᱡᱷᱚᱛᱚ ᱢᱮᱨᱚᱢ ᱟᱹᱠᱷᱨᱤᱧ ᱴᱟᱠᱟ ᱠᱚ ᱟᱢ ᱴᱷᱮᱱ ᱜᱤᱧ ᱠᱷᱚᱨᱪᱟ ᱪᱟᱵᱟ ᱠᱮᱜᱼᱟ᱾ ᱜᱤᱫᱽᱨᱟᱹ ᱱᱚᱜᱼᱚᱭ ᱱᱤᱛᱚᱜ ᱜᱮᱧᱡᱤ ᱛᱤᱧ ᱟᱹᱜᱩ ᱟᱠᱟᱫᱮᱭᱟ᱾ ᱪᱷᱤ, ᱱᱚᱜᱼᱚ ᱱᱚᱝᱠᱟᱱ ᱦᱮᱨᱮᱞ ᱠᱚᱫᱚ ᱟᱫᱚ ᱟᱞᱚᱯᱮ ᱯᱟᱸᱡᱟ ᱵᱟᱲᱟ ᱠᱚᱣᱟ᱾ ᱟᱹᱠᱤᱞᱚᱜ ᱯᱮ ᱱᱟ ᱠᱩᱲᱤ, ᱟᱹᱠᱤᱞᱚᱜ ᱯᱮ᱾ ᱟᱭᱳ ᱨᱮ ᱢᱟ᱾ ᱡᱷᱚᱞᱢᱩᱞᱤ, ᱢᱟᱥᱮ ᱟᱢ ᱦᱚᱸ ᱱᱚᱛᱮ ᱜᱮ ᱦᱤᱡᱩᱜ ᱢᱮ᱾ ᱵᱟᱭ ᱥᱟᱵ ᱫᱟᱲᱮᱭᱟᱜ ᱠᱟᱱᱟ᱾ ᱢᱟ, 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 ᱞᱚᱜᱚᱱ ᱫᱷᱟᱨᱟ᱾ No, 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 no. ᱪᱮᱞᱮ, ᱤᱧ ᱞᱟᱹᱭ ᱞᱮᱫ ᱛᱟᱦᱮᱸᱫ ᱥᱮ ᱱᱩᱭ ᱠᱚᱲᱟ ᱫᱚ ᱤᱧᱤᱧ ᱤᱫᱤᱭᱮᱭᱟ, ᱱᱩᱭ ᱠᱷᱟᱹᱛᱤᱨ ᱛᱮ ᱜᱚᱴᱟᱧ ᱢᱟᱱᱥᱤᱠ ᱦᱚᱪᱚ ᱠᱟᱜ ᱫᱮᱭᱟ, ᱵᱮᱥ ᱟᱠᱟᱫ ᱫᱤᱭᱟ᱾ 哎呦我的妈！ ᱫᱮᱞᱟ ᱥᱮ, ᱫᱮᱞᱟ, ᱫᱮᱞᱟ᱾ ᱫᱮᱞᱟ ᱥᱮ᱾ ᱟᱫᱚ ᱢᱟ ᱵᱟᱹᱵᱩ, ᱠᱤᱢᱤᱱ ᱢᱟᱢ ᱧᱟᱢ ᱠᱮᱫᱟ, ᱟᱫᱚ ᱱᱤᱛᱚᱜ ᱫᱚ ᱯᱮ ᱦᱚᱲ ᱵᱮᱥᱛᱮ ᱛᱟᱦᱮᱱ ᱯᱮ᱾ ᱟᱯᱮ ᱦᱚᱸ ᱵᱤᱴᱤ, ᱱᱤᱛᱚᱜ ᱫᱚ ᱪᱟᱞᱟᱣ ᱡᱚᱝ ᱠᱟᱛᱮ ᱧᱟᱢ ᱡᱚᱝ ᱠᱚᱯᱮ, ᱟᱨᱦᱚᱸ ᱮᱴᱟᱜ ᱠᱚ ᱧᱟᱢ ᱠᱚᱯᱮ᱾ ᱢᱟᱹᱡᱷᱤ, ᱢᱟᱹᱡᱷᱤ ᱵᱟᱵᱟ, ᱵᱟᱹᱱᱩᱜ ᱠᱚᱣᱟ᱾ ᱪᱟᱹᱰᱩᱭ ᱠᱩᱲᱤ ᱦᱟᱺᱰᱤ ᱵᱚᱰᱚᱡ ᱧᱮᱞᱚᱜᱼᱟ ᱵᱚᱠᱚᱞ ᱵᱚᱠᱚᱞ᱾